ᱥᱟᱱᱛᱟᱲᱤ ᱥᱟᱶᱦᱮᱫ ᱪᱮᱛᱟᱱ ᱮᱱᱮᱢ ᱠᱷᱟᱹᱛᱤᱨ ᱡᱩᱫᱟᱹ ᱡᱩᱫᱟᱹ ᱛᱷᱚᱠ ᱨᱮ ᱥᱟᱱᱛᱟᱲᱤ ᱚᱱᱚᱞᱤᱭᱟᱹ ᱠᱚ ᱥᱟᱦᱤᱛᱭᱚ ᱮᱠᱟᱰᱮᱢᱤ ᱥᱤᱨᱯᱟᱹ ᱠᱚ ᱦᱟᱢᱮᱴ ᱟᱠᱟᱫᱟ᱾ 2021 ᱥᱟᱞᱮ ᱨᱮᱭᱟᱜ ᱥᱟᱦᱤᱛᱭᱚ ᱮᱠᱟᱰᱮᱢᱤ ᱮᱣᱟᱨᱰ ᱮ ᱧᱟᱢ ᱮᱫᱟ ᱢᱟᱱᱚᱛᱟᱱ ᱱᱤᱨᱚᱧᱡᱚᱱ ᱦᱟᱸᱥᱫᱟ, ᱯᱩᱛᱷᱤ ᱧᱩᱛᱩᱢ ᱢᱚᱱᱮ ᱨᱮᱭᱟᱜ ᱟᱲᱟᱝ᱾ ᱥᱟᱦᱤᱛᱭᱚ ᱮᱠᱟᱰᱮᱢᱤ ᱡᱩᱵᱚ ᱮᱣᱟᱨᱰ ᱮ ᱧᱟᱢ ᱮᱫᱟ ᱠᱩᱱᱟᱹ ᱦᱟᱸᱥᱫᱟ, ᱥᱟᱹᱜᱟᱹᱭ ᱜᱟᱱᱟᱰᱮ ᱜᱟᱢᱟᱢ ᱯᱩᱛᱷᱤ ᱠᱷᱟᱹᱛᱤᱨ᱾ ᱥᱟᱦᱤᱛᱭᱚ ᱮᱠᱟᱰᱮᱢᱤ ᱵᱟᱞ ᱥᱟᱦᱤᱛᱭᱚ ᱮᱣᱟᱨᱰ ᱮ ᱧᱟᱢ ᱮᱫᱟ ᱥᱳᱵᱷᱟ ᱦᱟᱸᱥᱫᱟ, ᱩᱱᱤᱭᱟᱜ ᱚᱱᱚᱬᱦᱮ ᱯᱩᱛᱷᱤ ᱦᱟᱹᱞᱤ ᱢᱚᱱᱮ ᱠᱷᱟᱹᱛᱤᱨ᱾ ᱱᱚᱣᱟ ᱫᱚ ᱦᱚᱞᱟ ᱥᱟᱦᱤᱛᱭᱚ ᱮᱠᱟᱰᱮᱢᱤ ᱯᱟᱦᱴᱟ ᱠᱷᱚᱱ ᱩᱪᱷᱟᱹᱱ ᱥᱚᱫᱚᱨ ᱟᱠᱟᱱᱟ᱾ ᱪᱚᱞᱚ ᱮᱱᱠᱷᱟᱱ ᱥᱟᱦᱤᱛᱭᱚ ᱮᱠᱟᱰᱮᱢᱤ ᱡᱩᱵᱚ ᱮᱣᱟᱨᱰ ᱮ ᱧᱟᱢ ᱟᱠᱟᱫ ᱵᱟᱹᱵᱩ ᱠᱩᱱᱟᱹ ᱦᱟᱸᱥᱫᱟᱣᱟᱜ ᱢᱚᱪᱟ ᱠᱷᱚᱱ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱥᱟᱱᱟᱢ ᱠᱷᱮᱨᱣᱟᱲ ᱠᱚ ᱤᱧᱟᱹᱜ ᱡᱚᱦᱟᱨ᱾ ᱤᱧ ᱜᱮ ᱜᱟᱢᱟᱢᱤᱭᱟᱹ ᱠᱩᱱᱟᱹ ᱦᱟᱸᱥᱫᱟ᱾ 2018 ᱥᱟᱞᱮ ᱨᱮ ᱤᱧᱟᱹᱜ ᱯᱩᱭᱞᱩ ᱜᱟᱢᱟᱢ ᱡᱟᱦᱟᱸ ᱩᱰᱷᱟᱹᱣ ᱥᱟᱹᱛ ᱞᱮᱱᱟ, ᱚᱱᱟ ᱜᱟᱢᱟᱢ ᱨᱮᱭᱟᱜ ᱧᱩᱛᱩᱢ ᱫᱚ ᱦᱩᱭᱩᱜ ᱠᱟᱱᱟ ᱥᱟᱹᱜᱟᱹᱭ ᱜᱟᱱᱟᱰᱮ᱾ ᱱᱚᱜᱼᱚ ᱱᱚᱣᱟ ᱯᱚᱛᱚᱵ, ᱡᱟᱦᱟᱸ ᱠᱤ ᱥᱟᱦᱤᱛᱭᱚ ᱮᱠᱟᱰᱮᱢᱤ ᱭᱩᱵᱟ ᱯᱩᱨᱚᱥᱠᱟᱨ 2021 ᱨᱮ ᱡᱟᱭᱜᱟᱭ ᱦᱟᱢᱮᱴ ᱟᱠᱟᱫᱟ᱾ ᱵᱟᱰᱟᱭ ᱯᱚᱨᱮ ᱟᱹᱰᱤ ᱨᱟᱹᱥᱠᱟᱹ ᱜᱤᱧ ᱟᱴᱠᱟᱨ ᱮᱫᱟ᱾ ᱟᱥᱚᱜ ᱟᱹᱧ ᱱᱚᱣᱟ ᱡᱟᱦᱟᱸ ᱯᱚᱛᱚᱵ ᱱᱚᱝᱠᱟ ᱜᱮ ᱟᱨᱦᱚᱸ ᱫᱩᱞᱟᱹᱲ ᱟᱨᱡᱟᱣ ᱡᱚᱝᱟ᱾ ᱚᱱᱟ ᱥᱟᱶᱛᱮ ᱤᱧᱟᱹᱜ ᱟᱨ ᱢᱤᱫᱴᱟᱝ ᱯᱚᱛᱚᱵ ᱢᱮᱱᱟᱜᱼᱟ, ᱡᱟᱦᱟᱸ ᱠᱤ ᱚᱱᱟ ᱦᱚᱸ ᱱᱚᱵᱮᱞ ᱠᱟᱱᱟ, ᱚᱱᱟ ᱫᱚ ᱥᱮᱠᱮᱱᱰ ᱱᱚᱵᱮᱞ ᱛᱤᱧ᱾ ᱱᱚᱣᱟ ᱫᱚ ᱦᱩᱭᱩᱜ ᱠᱟᱱᱟ ᱚᱞ ᱠᱷᱚᱵᱟ ᱵᱷᱩᱣᱟᱹᱝ ᱥᱟᱨ᱾ ᱚᱞ ᱠᱷᱚᱵᱟ ᱵᱷᱩᱣᱟᱹᱝ ᱥᱟᱨ᱾ ᱟᱨ ᱱᱚᱣᱟ ᱵᱟᱱᱟᱨ ᱯᱚᱛᱚᱵ ᱚᱱᱞᱟᱭᱤᱱ ᱯᱞᱟᱴᱯᱷᱚᱨᱢ ᱨᱮ ᱮᱵᱮᱞᱮᱵᱚᱞ ᱢᱮᱱᱟᱜᱼᱟ, ᱡᱟᱦᱟᱸ ᱞᱮᱠᱟ ᱠᱤ ᱟᱢᱟᱡᱚᱱ ᱨᱮ ᱢᱮᱱᱟᱜᱼᱟ, ᱯᱷᱞᱤᱯᱠᱟᱨᱴ ᱨᱮ ᱢᱮᱱᱟᱜᱼᱟ᱾ ᱚᱱᱟ ᱥᱟᱶᱛᱮ ᱱᱚᱣᱟ ᱵᱩᱠ ᱨᱮᱱ ᱡᱟᱦᱟᱸ ᱯᱟᱵᱽᱞᱤᱥᱟᱨ ᱠᱟᱱᱟ ᱠᱤᱱ, ᱢᱤᱫᱴᱤᱡ ᱫᱚ ᱦᱩᱭᱩᱜ ᱠᱟᱱᱟ ᱮᱵᱷᱤᱱᱥ ᱯᱟᱵᱽᱞᱤᱠᱮᱥᱚᱱ, ᱟᱨ ᱦᱟᱱᱟ, ᱱᱚᱣᱟ ᱫᱚ ᱦᱩᱭᱩᱜ ᱠᱟᱱᱟ ᱚᱨᱮᱧᱡᱽ ᱵᱩᱠ ᱯᱟᱵᱽᱞᱤᱠᱮᱥᱚᱱ᱾ ᱟᱨ ᱱᱚᱣᱟ ᱯᱚᱛᱚᱵ ᱠᱚ ᱡᱮᱛᱮ ᱚᱸᱰᱮ ᱠᱷᱚᱱ ᱵᱚᱱ ᱧᱟᱢ ᱫᱟᱲᱮᱭᱟᱜᱼᱟ᱾ ᱟᱥᱚᱜ ᱟᱹᱧ ᱱᱚᱣᱟ ᱯᱚᱛᱚᱵ ᱡᱟᱦᱟᱸ ᱞᱮᱠᱟ ᱫᱩᱞᱟᱹᱲᱮ ᱧᱟᱢ ᱠᱮᱜᱼᱟᱭ, ᱟᱥᱚᱜ ᱟᱹᱧ ᱫᱚ ᱤᱧᱟᱹᱜ ᱥᱮᱠᱮᱱᱰ ᱱᱚᱵᱮᱞ ᱦᱚᱸ ᱱᱚᱝᱠᱟ ᱜᱮ ᱫᱩᱞᱟᱹᱲ ᱡᱟᱴᱟᱜ ᱡᱟᱣᱨᱟᱭ ᱢᱮᱱᱛᱮᱧ ᱩᱭᱦᱟᱹᱨ ᱟᱠᱟᱫᱟ᱾ ᱢᱟ ᱛᱚᱵᱮ ᱥᱟᱱᱟᱢ ᱠᱚ ᱡᱚᱦᱟᱨ᱾ आदान प्रदान करता हुआ माननीय अतिथिगण और इस टूर्नामेंट के तमाम अध्यक्ष, सचिव, कोषाध्यक्ष, काफी सुंदर अनुभव करता हुआ सभी खिलाड़ीगण। और साथ में 2 दिन से इस मैदान पर अंपायरिंग कर रेफरी ग्रुप, आप सबों का आदिम जनजाति स्पोर्टिंग क्लब लोहाटम्बा हार्दिक खाते हुए, चकमा खाते हुए कलेक्ट करने में कामयाब। ᱜᱳᱰᱰᱟ ᱡᱮᱞᱟ ᱵᱳᱣᱟᱨᱤᱡᱳᱨ ᱯᱨᱚᱠᱷᱚᱸᱰ ᱮᱞᱟᱠᱟ ᱨᱮᱭᱟᱜ ᱰᱩᱢᱩᱨᱤᱭᱟᱹ ᱯᱚᱧᱪᱟᱭᱮᱛ ᱞᱳᱦᱟᱛᱟᱢᱵᱟ ᱰᱟᱹᱦᱤ ᱨᱮ ᱦᱚᱞᱟ ᱟᱹᱫᱤᱢ ᱡᱚᱱᱚᱡᱟᱛᱤ ᱥᱯᱳᱨᱴᱤᱝ ᱠᱞᱟᱵ ᱞᱳᱦᱟᱛᱟᱢᱵᱟ ᱥᱟᱹᱦᱤ ᱡᱩᱦᱤ ᱛᱮ ᱢᱚᱬᱮ ᱟᱱᱟᱜ ᱵᱟᱨ ᱢᱟᱦᱟᱨᱤ ᱯᱷᱩᱴᱵᱚᱞ ᱠᱷᱮᱞᱳᱰ ᱦᱮᱯᱨᱟᱣ ᱦᱩᱭ ᱥᱟᱹᱛ ᱮᱱᱟ᱾ ᱚᱱᱟ ᱠᱷᱮᱞᱳᱰ ᱦᱮᱯᱨᱟᱣ ᱨᱮ 16 ᱜᱚᱴᱟᱝ ᱫᱚᱞ ᱠᱚ ᱥᱮᱞᱮᱫ ᱞᱮᱱᱟ᱾ ᱦᱚᱞᱟ ᱫᱚ ᱯᱷᱟᱭᱱᱮᱞ ᱠᱷᱮᱞᱳᱰ ᱦᱩᱭ ᱥᱟᱹᱛ ᱮᱱᱟ᱾ ᱯᱷᱟᱭᱱᱮᱞ ᱫᱚ ᱠᱷᱟᱨᱠᱟᱣ ᱮᱠᱥᱯᱨᱮᱥ ᱠᱞᱟᱵ ᱜᱳᱰᱰᱟ ᱟᱨ ᱵᱟᱨᱦᱮᱴ ᱥᱟᱦᱮᱵᱽᱜᱚᱸᱡᱽ ᱯᱷᱩᱴᱵᱚᱞ ᱫᱚᱞ ᱢᱩᱫᱽᱨᱮ ᱦᱩᱭᱱᱟ᱾ ᱠᱷᱮᱞᱳᱰ ᱫᱚ ᱯᱮᱱᱟᱞᱴᱤ ᱛᱟᱞᱟᱛᱮ ᱢᱤᱴᱢᱟᱴ ᱮᱱᱟ᱾ ᱵᱟᱨᱦᱮᱴ ᱥᱟᱦᱮᱵᱽᱜᱚᱸᱡᱽ ᱫᱚᱞ ᱫᱚ ᱯᱷᱟᱭᱱᱮᱞ ᱨᱮ ᱡᱤᱛᱠᱟᱹᱨ ᱮᱱ ᱠᱷᱟᱹᱛᱤᱨ ᱥᱤᱨᱯᱟᱹ ᱞᱮᱠᱟᱛᱮ 30,000 ᱴᱟᱠᱟᱭ ᱧᱟᱢ ᱠᱮᱫᱟ᱾ ᱚᱱᱟ ᱠᱷᱮᱞᱳᱰ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱸ ᱠᱟᱱᱟ ᱛᱟᱞᱟ ᱵᱟᱹᱵᱩ ᱦᱟᱸᱥᱫᱟ, ᱠᱚᱢᱮᱱᱴᱨᱤ ᱞᱮᱠᱟᱛᱮ ᱵᱤᱥᱱᱩ ᱴᱷᱟᱹᱠᱩᱨ ᱟᱨ ᱱᱚᱥᱤᱵ ᱢᱩᱨᱢᱩ ᱥᱟᱶᱛᱮ ᱥᱟᱱᱟᱢ ᱞᱮᱠᱟᱱ ᱠᱟᱹᱢᱤ ᱥᱟᱹᱦᱤ ᱡᱩᱦᱤ ᱨᱮ ᱟᱹᱫᱤᱢ ᱡᱚᱱᱚᱡᱟᱛᱤ ᱥᱯᱳᱨᱴᱤᱝ ᱠᱞᱟᱵ ᱨᱮᱱ ᱚᱫᱽᱫᱷᱚᱠᱠᱷᱚ ᱥᱩᱠᱨᱟ ᱯᱟᱦᱟᱲᱤᱭᱟ ᱟᱨ ᱥᱩᱛᱨᱮᱛ ᱥᱩᱨᱮᱱᱫᱨᱚ ᱢᱟᱞᱛᱳ ᱮᱢᱟᱱ ᱜᱚᱢᱠᱮ ᱠᱚ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱤᱛᱮᱱᱫᱨᱚ ᱠᱤᱥᱠᱩᱭ ᱵᱷᱮᱡᱟ ᱟᱠᱟᱫ ᱨᱤᱯᱳᱨᱴ ᱵᱚᱱ ᱧᱮᱞ ᱞᱮᱜᱮ᱾ और इस बीच शॉट बनाए टीएसआरसी गोड्डा और ये डायरेक्ट टपका खाता हुआ गोल। ᱚ᱾ ᱚᱛ᱾ ᱚᱜ᱾ ᱚᱝ᱾ ᱚᱞ᱾ ᱟ᱾ ᱟᱠ᱾ ᱟᱡ᱾ ᱟᱢ᱾ ଔ᱾ ᱤ᱾ ᱤᱥ᱾ ᱤᱦᱤ᱾ ᱤᱧ᱾ ᱤᱨ᱾ ᱩ᱾ ᱩᱫ᱾ ᱩᱬ᱾ ᱩᱭ᱾ ᱳᱰᱤᱥᱟ ᱯᱚᱱᱚᱛ ᱵᱟᱞᱮᱥᱚᱨ ᱡᱮᱞᱟ ᱵᱟᱞᱤᱭᱟᱯᱟᱞ ᱵᱞᱚᱠ ᱨᱮ ᱵᱟᱞᱚᱠ ᱚᱞ ᱤᱛᱩᱱ ᱟᱠᱷᱲᱟ ᱨᱮ ᱦᱩᱰᱤᱧ ᱦᱩᱰᱤᱧ ᱢᱟᱹᱭ ᱵᱟᱹᱵᱩ ᱠᱚ ᱚᱞ ᱪᱤᱠᱤ ᱪᱮᱢᱮᱫ ᱠᱚ ᱫᱷᱩᱨᱟᱹᱣ ᱠᱟᱱᱟ᱾ ᱵᱟᱲᱟᱭ ᱠᱟᱱᱟ 27 ᱡᱚᱱᱟ ᱦᱩᱰᱤᱧ ᱜᱤᱫᱟᱹᱨ ᱚᱱᱟ ᱟᱠᱷᱲᱟ ᱨᱮᱠᱚ ᱵᱷᱩᱨᱛᱤ ᱟᱠᱟᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱩᱵᱨᱚᱛ ᱢᱩᱨᱢᱩᱭ ᱵᱷᱮᱡᱟᱣ ᱟᱠᱟᱫ ᱚᱸᱰᱮᱱᱟᱜ ᱢᱤᱫ ᱪᱤᱛᱟᱹᱨ ᱵᱚᱱ ᱧᱮᱞ ᱞᱮᱜᱮ᱾ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ? ᱯᱟᱨᱵᱚᱛᱤ ᱢᱟᱨᱰᱤ᱾ ᱟᱨ ᱱᱚᱰᱮ ᱪᱮᱫ ᱦᱩᱭᱩᱜ ᱠᱟᱱᱟ, ᱱᱚᱝᱠᱟ ᱜᱤᱫᱽᱨᱟᱹ ᱠᱚ ᱫᱩᱲᱩᱵ ᱟᱠᱟᱱᱟ? ᱱᱚᱰᱮ ᱫᱚ ᱥᱟᱱᱛᱟᱲᱤ ᱚᱞ ᱤᱛᱩᱱ ᱟᱥᱲᱟ ᱠᱷᱩᱞᱟᱹᱣ ᱠᱟᱱᱟ᱾ ᱟᱨ ᱠᱷᱩᱞᱟᱹᱣ ᱫᱚ ᱢᱟᱲᱟᱝ ᱨᱮᱜᱮ ᱠᱷᱩᱞᱟᱹᱣ ᱞᱮᱱᱟ, ᱟᱫᱚ ᱱᱤᱛᱚᱜ ᱞᱮ ᱫᱚᱥᱨᱟ ᱠᱚ ᱠᱷᱩᱞᱟᱹᱣᱮᱫᱼᱟ ᱠᱚ, ᱥᱚᱨᱠᱟᱨ ᱠᱚ ᱞᱟᱹᱭᱮᱫᱼᱟ ᱫᱷᱚᱨᱟ ᱡᱟᱱᱩᱣᱟᱨᱤ ᱠᱷᱚᱱ᱾ ᱟᱨ ᱱᱤᱛᱚᱜ ᱠᱟᱹᱡ ᱞᱮ ᱴᱷᱟᱹᱣᱠᱟᱹ ᱧᱚᱜᱮᱫ ᱠᱚᱛᱮ ᱚᱱᱠᱟ ᱞᱮ ᱯᱟᱲᱦᱟᱣ ᱧᱚᱜᱮᱫ ᱠᱚᱣᱟ᱾ ᱥᱮᱛᱟᱜ ᱨᱮᱦᱚᱸ ᱛᱟᱨᱟᱥᱤᱧ ᱨᱮᱦᱚᱸ ᱱᱤᱛᱚᱜ ᱢᱟ ᱚᱱᱠᱟ ᱢᱟ ᱫᱤᱱ ᱵᱟᱹᱪᱩᱜ ᱟᱹᱱᱤᱡ ᱥᱮ ᱥᱚᱢᱚᱭ ᱵᱟᱹᱪᱩᱜ ᱟᱹᱱᱤᱡ᱾ ᱟᱨ ᱥᱚᱢᱚᱭ ᱢᱟ ᱛᱤᱥ ᱱᱚᱣᱟ ᱫᱚᱯᱮ ᱵᱮᱨᱮᱫ ᱞᱮᱫ ᱛᱟᱦᱮᱸᱫ, ᱱᱚᱣᱟ ᱟᱥᱲᱟ ᱫᱚ? ᱱᱚᱣᱟ ᱫᱚ 2020 ᱯᱷᱮᱵᱽᱨᱩᱣᱟᱨᱤ ᱢᱟᱥᱚ 1 ᱨᱮᱞᱮ ᱠᱷᱩᱞᱟᱹᱣ ᱞᱮᱜᱼᱟ᱾ ᱟᱨ ᱛᱟᱨᱯᱚᱨᱮ ᱢᱟᱨᱪ ᱯᱚᱨᱮ ᱠᱷᱟᱱ ᱜᱮ ᱢᱟ ᱚᱱᱮ ᱞᱚᱠᱰᱟᱣᱩᱱ ᱠᱮᱜᱼᱟᱭ ᱠᱤ ᱤᱭᱟᱹ ᱟᱡᱟᱨ ᱛᱮ, ᱠᱳᱨᱳᱱᱟ ᱟᱡᱟᱨ᱾ ᱠᱳᱨᱳᱱᱟ ᱟᱡᱟᱨ ᱛᱮ, ᱛᱚᱵᱮ ᱠᱷᱟᱱ ᱡᱷᱚᱛᱚ ᱵᱚᱱᱫ ᱪᱟᱵᱟᱭᱮᱱ ᱛᱮ ᱛᱷᱟᱹᱯᱤᱛ ᱛᱮ ᱛᱟᱦᱮᱸᱭᱮᱱᱟ᱾ ᱛᱚᱵᱮ ᱱᱩᱠᱩ ᱜᱤᱫᱽᱨᱟᱹ ᱠᱚ ᱪᱮᱫ ᱫᱟᱲᱮᱭᱟᱜ ᱠᱟᱱᱟ ᱥᱮ ᱵᱟᱝ? ᱦᱚᱸ, ᱪᱮᱫ ᱫᱚᱠᱚ ᱪᱮᱫᱮᱫ ᱜᱮᱭᱟ᱾ ᱟᱫᱚ ᱱᱚᱜᱼᱚ ᱱᱚᱝᱠᱟ ᱠᱳᱨᱳᱱᱟ ᱠᱷᱟᱹᱛᱤᱨ ᱛᱮᱠᱚ ᱠᱟᱹᱴᱤᱡ ᱠᱚ ᱵᱷᱩᱞ ᱵᱷᱟᱞᱠᱟ ᱧᱚᱜ ᱠᱟᱱᱟ᱾ ᱱᱤᱛᱚᱜ ᱟᱨᱦᱚᱸ ᱪᱮᱫ ᱦᱩᱭᱩᱜ ᱠᱟᱱᱟ ᱰᱚᱵᱚᱞ ᱛᱮ᱾ ᱛᱤᱱᱟᱹᱜ ᱜᱤᱫᱽᱨᱟᱹ ᱠᱚ ᱯᱟᱲᱦᱟᱜ ᱠᱟᱱᱟ? ᱯᱟᱲᱦᱟᱣ ᱫᱚ ᱢᱟᱲᱟᱝ ᱨᱮᱠᱚᱨᱰ ᱨᱮᱫᱚ ᱛᱟᱦᱮᱸ ᱞᱮᱱᱟ ᱠᱚ, ᱛᱚᱵᱮ ᱚᱝᱜᱚᱱᱵᱟᱲᱤ ᱜᱤᱫᱽᱨᱟᱹ ᱫᱚ ᱢᱤᱫ ᱥᱮᱨᱢᱟ ᱵᱟᱨ ᱥᱮᱨᱢᱟ ᱨᱮᱜᱮ ᱠᱚ ᱠᱟᱹᱴᱤᱡᱼᱟ ᱥᱮ᱾ ᱢᱟᱲᱟᱝ ᱫᱚᱠᱚ ᱛᱟᱦᱮᱸ ᱞᱮᱱᱟ 27 ᱜᱚᱴᱟᱝ ᱠᱚ ᱛᱟᱦᱮᱸ ᱠᱟᱱᱟ᱾ ᱱᱤᱛᱚᱜ ᱫᱚ ᱵᱟᱹᱧ ᱜᱚᱱᱛᱤ ᱟᱠᱟᱫ ᱠᱚᱣᱟ᱾ ᱟᱫᱚ ᱱᱮᱛᱟᱨ ᱢᱟ ᱱᱟᱣᱟ ᱨᱤᱱᱤᱭᱩ ᱮᱰᱢᱤᱥᱚᱱ ᱦᱚᱸ ᱵᱟᱭ ᱦᱩᱭ ᱠᱟᱱᱟ᱾ ᱟᱨ ᱡᱟᱱᱩᱣᱟᱨᱤ ᱠᱷᱚᱱ ᱞᱮ ᱠᱚᱨᱟᱣᱟ ᱞᱮ ᱵᱷᱟᱹᱵᱤ ᱠᱟᱜᱼᱟ᱾ ᱞᱟᱹᱭ ᱵᱤᱱ, ᱚᱠᱟ ᱯᱟᱦᱴᱟ ᱠᱷᱚᱱ ᱱᱚᱣᱟ ᱫᱚ ᱵᱮᱨᱮᱫ ᱟᱠᱟᱱᱟ? ᱱᱚᱣᱟ ᱫᱚ ᱵᱤᱳ ᱟᱥᱮᱠᱟ ᱰᱤᱜᱽᱨᱤ ᱯᱟᱹᱦᱤ ᱯᱟᱦᱴᱟ ᱠᱷᱚᱱ ᱮᱛᱚᱦᱚᱵ ᱠᱟᱱᱟ᱾ ᱟᱨ ᱦᱳᱭ᱾ ᱟᱨ ᱪᱮᱫ ᱞᱮᱠᱟ ᱪᱟᱹᱞᱩ ᱟᱠᱟᱱᱟ? ᱩᱱᱠᱩ ᱜᱤᱫᱽᱨᱟᱹ ᱠᱚ ᱪᱮᱫ ᱫᱟᱲᱮᱭᱟᱜ ᱠᱟᱱᱟ ᱥᱮ ᱵᱟᱝ? ᱵᱮᱥ ᱜᱮ ᱪᱟᱹᱞᱩ ᱠᱟᱱᱟ᱾ ᱟᱫᱚ ᱱᱚᱜᱼᱚ ᱱᱚᱝᱠᱟ ᱞᱚᱠᱰᱟᱣᱩᱱ ᱫᱟᱨᱟᱭ ᱛᱮᱜᱮ ᱵᱟᱭ ᱪᱟᱹᱞᱩ ᱫᱟᱲᱮᱭᱟᱜ ᱠᱟᱱᱟ, ᱵᱟᱭ ᱪᱟᱹᱞᱩ ᱥᱟᱹᱛᱚᱜ ᱠᱟᱱᱟ᱾ ᱟᱨ ᱜᱤᱫᱽᱨᱟᱹ ᱠᱚ ᱦᱤᱡᱩᱜ ᱠᱟᱱᱟ ᱠᱚ ᱥᱮ ᱵᱟᱝ? ᱦᱚᱸ, ᱦᱮᱡ ᱫᱚᱠᱚ ᱦᱤᱡᱩᱜ ᱠᱟᱱ ᱜᱮᱭᱟ᱾ ᱟᱫᱚ ᱱᱚᱛᱮ ᱥᱠᱩᱞ ᱠᱚᱠᱚ ᱥᱮᱱ ᱞᱮᱱᱠᱷᱟᱱ ᱫᱚ ᱚᱱᱠᱟ ᱫᱚ ᱥᱚᱢᱚᱭ ᱠᱟᱛᱮ ᱫᱚ ᱛᱟᱨᱟᱥᱤᱧ ᱵᱟᱠᱷᱟᱱ ᱥᱮᱛᱟᱜ᱾ ᱟᱨ ᱱᱤᱛᱚᱜ ᱫᱚ ᱡᱮᱛᱮᱲᱮ ᱥᱮᱛᱮᱲᱮ᱾ ᱟᱨ ᱱᱩᱠᱩ ᱜᱤᱫᱽᱨᱟᱹ ᱠᱚ ᱪᱮᱫ ᱫᱟᱲᱮᱭᱟᱜ ᱠᱟᱱᱟ ᱥᱮ ᱵᱟᱝ ᱵᱮᱥ ᱴᱷᱤᱠ? ᱟᱨ ᱪᱮᱫ ᱞᱮᱠᱟ ᱵᱤᱱ ᱯᱟᱲᱦᱟᱣᱮᱫ ᱠᱚᱣᱟ ᱱᱩᱠᱩ, ᱞᱟᱹᱭ ᱵᱤᱱ? ᱱᱩᱠᱩ ᱠᱟᱹᱴᱤᱡ ᱜᱤᱫᱽᱨᱟᱹ ᱠᱟᱱᱟ ᱠᱚ, ᱪᱮᱫ ᱞᱮᱠᱟ ᱵᱤᱱ ᱠᱟᱹᱴᱤᱡ ᱜᱤᱫᱽᱨᱟᱹ ᱠᱟᱱᱟ ᱠᱚ, ᱟᱫᱚ ᱯᱷᱟᱥᱴ ᱢᱟ ᱠᱟᱹᱴᱤᱡ ᱜᱤᱫᱽᱨᱟᱹ ᱢᱟ ᱨᱚᱲ ᱴᱷᱮᱱ ᱠᱷᱚᱱ ᱜᱮ ᱮᱦᱚᱵ ᱠᱟᱛᱮ ᱢᱟ, ᱟᱨ ᱯᱷᱟᱥᱴ ᱫᱚ ᱨᱚᱲᱮᱢ ᱪᱮᱫ ᱟᱠᱚᱣᱟ, ᱦᱚᱲ ᱨᱚᱲ, ᱚᱠᱟ ᱚᱠᱟ ᱡᱤᱱᱤᱥ ᱠᱟᱱᱟ ᱟᱠᱚ ᱵᱟᱠᱚ ᱵᱟᱰᱟᱭ ᱞᱮᱠᱷᱟᱱ ᱚᱞ ᱯᱟᱲᱦᱟᱣ ᱟᱠᱚ ᱫᱚ ᱪᱮᱫ ᱨᱮᱭᱟᱜ? ᱚᱱᱟᱛᱮ ᱟᱜᱮ ᱱᱟᱦᱟᱜ ᱵᱟᱰᱟᱭ ᱨᱮᱭᱟᱜ ᱠᱟᱛᱷᱟ ᱫᱚ ᱪᱮᱫ, ᱟᱠᱚᱣᱟᱜ ᱦᱚᱲᱢᱚ ᱨᱮᱭᱟᱜ ᱚᱝᱜᱚ ᱪᱮᱫ ᱠᱟᱱᱟ ᱠᱤ, ᱟᱨ ᱟᱵᱚ ᱪᱮᱫ ᱠᱚᱵᱚᱱ ᱟᱲᱟᱝ ᱨᱚᱲᱮᱫᱼᱟ ᱵᱚᱱ, ᱪᱮᱫ ᱠᱚᱵᱚᱱ ᱢᱮᱛᱟᱜ ᱠᱟᱱᱟ ᱦᱚᱲᱛᱮ, ᱟᱨ ᱠᱤ ᱪᱤᱛᱨᱚ ᱠᱚ ᱠᱤ ᱵᱷᱟᱜᱚ ᱵᱷᱟᱞᱩ ᱦᱟᱱᱟ ᱛᱚᱱᱚ ᱚᱱᱠᱟ ᱩᱲᱤᱭᱟᱹ ᱠᱚᱛᱮ ᱫᱚ ᱵᱟᱫ ᱠᱟᱛᱮᱫ ᱦᱟᱰᱜᱟᱨ ᱢᱟᱰᱜᱟᱨ ᱠᱚ ᱞᱟᱹᱭ ᱦᱩᱭᱩᱜ ᱠᱟᱱᱟ᱾ ᱟᱨ ᱩᱲᱤᱭᱟᱹ ᱤᱭᱟᱹ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫ ᱱᱩᱠᱩ ᱪᱮᱫ ᱜᱤᱫᱽᱨᱟᱹ ᱪᱮᱫ? ᱦᱚᱸ, ᱨᱟᱹᱥᱠᱟᱹ ᱫᱚ ᱵᱮᱥ ᱠᱟᱛᱷᱟ ᱜᱮ, ᱱᱤᱡᱮ ᱟᱲᱟᱝ ᱛᱮ ᱪᱮᱫ ᱢᱟ᱾ ᱟᱨ ᱵᱮᱥ ᱫᱚ ᱵᱮᱥ ᱜᱮ, ᱟᱫᱚ ᱱᱚᱜᱼᱚ ᱱᱚᱝᱠᱟ ᱥᱚᱵ ᱥᱩᱵᱤᱫᱷᱟᱹ ᱥᱚᱦᱚᱡᱽ ᱠᱚ ᱵᱟᱝ ᱧᱟᱢᱚᱜ ᱠᱟᱱᱟ ᱡᱟᱦᱟᱱᱟᱜ ᱠᱚ᱾ ᱟᱹᱰᱤ ᱟᱹᱰᱤ ᱥᱟᱨᱦᱟᱣ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ? ᱱᱟᱨᱟᱭᱚᱬ ᱦᱮᱢᱵᱨᱚᱢ᱾ ᱟᱨ ᱜᱚᱢᱠᱮ, ᱱᱚᱰᱮ ᱯᱟᱲᱦᱟᱣ ᱠᱟᱹᱢᱤ ᱦᱚᱨᱟ ᱪᱮᱫ ᱞᱮᱠᱟ ᱪᱟᱹᱞᱩ ᱟᱠᱟᱱᱟ? ᱱᱤᱛ ᱢᱟ ᱱᱟᱣᱟ ᱱᱚᱜᱼᱚᱭ ᱮᱛᱚᱦᱚᱵ ᱟᱠᱟᱱ ᱛᱮᱢᱟ ᱜᱚᱢᱠᱮ? ᱵᱮᱥ ᱜᱮ ᱦᱟᱸᱜ ᱪᱟᱹᱞᱩ ᱟᱠᱟᱱᱟ ᱱᱤᱛ ᱢᱟ ᱦᱟᱸᱜ᱾ ᱟᱫᱚ ᱱᱚᱜᱼᱚ ᱱᱚᱝᱠᱟ ᱥᱚᱨᱠᱟᱨ ᱠᱚ ᱡᱩᱫᱤ ᱵᱮᱸᱜᱮᱫ ᱟᱵᱚᱱᱟ, ᱢᱮᱱᱠᱷᱟᱱ ᱱᱟᱯᱟᱭ ᱪᱟᱹᱞᱩᱜᱼᱟ ᱢᱮᱱᱛᱮ ᱟᱹᱞᱤᱧᱟᱜ ᱚᱱᱩᱵᱷᱚᱵ ᱟᱫᱚ ᱫᱚ᱾ ᱜᱚᱢᱠᱮ, ᱩᱱᱤ ᱫᱚ ᱚᱠᱚᱭ ᱱᱟᱦᱟᱜ ᱯᱟᱲᱦᱟᱣᱮᱫ ᱠᱚᱣᱟ ᱜᱤᱫᱽᱨᱟᱹ? ᱩᱱᱤ ᱫᱚ ᱦᱟᱸᱜ ᱠᱤᱢᱤᱱᱤᱧ ᱠᱟᱱᱟᱭ ᱦᱟᱸᱜ᱾ ᱟᱨ ᱱᱚᱣᱟ ᱜᱤᱫᱽᱨᱟᱹ ᱠᱚ ᱪᱮᱫ ᱫᱟᱲᱮᱭᱟᱜ ᱠᱟᱱᱟ ᱥᱮ ᱵᱟᱝ, ᱟᱹᱵᱤᱱ ᱪᱮᱫ ᱞᱮᱠᱟ ᱵᱩᱡᱷᱟᱹᱣᱮᱫ ᱥᱮ ᱵᱟᱝ? ᱦᱚᱸ, ᱢᱟᱱᱮ ᱱᱩᱠᱩᱣᱟᱜ ᱧᱮᱞ ᱠᱟᱛᱮ ᱤᱧ ᱡᱟᱦᱟᱸᱧ ᱵᱩᱡᱷᱟᱹᱣᱮᱫ ᱛᱟᱠᱚᱣᱟ, ᱟᱠᱚ ᱛᱮ ᱱᱟᱦᱟᱜ ᱵᱮᱥ ᱜᱮᱠᱚ ᱪᱮᱫ ᱞᱮᱠᱟᱧ ᱵᱩᱡᱷᱟᱹᱣᱮᱫᱼᱟ᱾ ᱟᱹᱰᱤ ᱟᱹᱰᱤ ᱥᱟᱨᱦᱟᱣ᱾